ᱠᱟᱹᱢᱤ ᱪᱷᱩᱴᱟᱹᱣ ᱠᱟᱱᱟ, ᱠᱚᱭᱚᱜ ᱜᱮ ᱵᱟᱭ ᱠᱚᱭᱚᱜ ᱮᱫᱟ, ᱩᱱᱤ ᱠᱟᱹᱴᱤᱡ ᱩᱱᱤ ᱞᱟᱸᱫᱟᱜ ᱠᱟᱱᱟ ᱟᱨᱮ ᱠᱚᱭᱚᱜ ᱮᱫᱟ᱾ ᱠᱟᱹᱴᱤᱡ ᱦᱟᱭ ᱢᱮᱥᱮ, ᱦᱟᱭ, ᱦᱟᱭ᱾ ᱟᱯᱮ ᱡᱷᱚᱛᱚ ᱠᱚᱜᱮ ᱡᱚᱦᱟᱨ ᱜᱮ᱾ ᱛᱮᱦᱮᱧ ᱟᱨ ᱢᱤᱫ ᱱᱟᱣᱟ ᱵᱷᱤᱰᱤᱭᱳ ᱨᱮ ᱟᱯᱮ ᱡᱷᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱢᱟᱱᱮ 1 ᱠᱤᱞᱳᱢᱤᱴᱟᱨ ᱥᱟᱺᱜᱤᱧ ᱨᱮ ᱢᱤᱫᱴᱮᱱ ᱵᱚᱞ ᱮᱱᱮᱡ ᱴᱩᱨᱱᱟᱢᱮᱱᱴ ᱥᱟᱯᱲᱟᱣ ᱢᱮᱱᱟᱜ ᱟᱠᱟᱫ, ᱚᱸᱰᱮ ᱜᱮ ᱦᱟᱸᱜ ᱠᱷᱟᱱ ᱪᱟᱞᱟᱣ ᱦᱩᱭᱩᱜᱼᱟ ᱛᱮᱦᱮᱧ ᱫᱚ᱾ ᱟᱨ ᱚᱱᱟ ᱵᱚᱞ ᱮᱱᱮᱡ ᱫᱚ ᱦᱟᱸᱜ ᱠᱷᱟᱱ ᱦᱩᱭᱩᱜ ᱠᱟᱱᱟ ᱟᱵᱚᱱᱟᱜ ᱦᱟᱭ ᱥᱠᱩᱞ ᱨᱮ, ᱡᱟᱦᱟᱸ ᱨᱮ ᱠᱷᱚᱱ HS ᱟᱨ ᱢᱟᱫᱽᱫᱷᱚᱢᱤᱠ ᱵᱟᱱᱟᱨ ᱜᱤᱧ ᱮᱢ ᱞᱮᱫ ᱛᱟᱦᱮᱱᱟ ᱡᱟᱦᱟᱸ ᱠᱷᱚᱱᱟᱜ, ᱚᱸᱰᱮ ᱜᱮ ᱦᱟᱸᱜ ᱠᱷᱟᱱ ᱛᱮᱦᱮᱧ ᱫᱚ ᱵᱚᱞ ᱮᱱᱮᱡ ᱥᱟᱯᱲᱟᱣ ᱢᱮᱱᱟᱜᱼᱟ᱾ ᱟᱫᱚ ᱚᱸᱰᱮ ᱵᱚᱞ ᱮᱱᱮᱡ ᱜᱮ ᱦᱟᱸᱜ ᱤᱧ ᱛᱮᱦᱮᱧ ᱫᱚᱧ ᱥᱮᱱᱚᱜ ᱞᱟᱹᱜᱤᱫ᱾ ᱟᱫᱚ ᱛᱮᱦᱮᱧᱟᱜ ᱵᱷᱤᱰᱤᱭᱳ ᱤᱱᱴᱟᱨᱮᱥᱴᱤᱝ ᱜᱮᱭᱟ, ᱧᱮᱞ ᱛᱟᱵᱚᱱ ᱯᱮ ᱦᱟᱸᱜ ᱠᱷᱟᱱ᱾ ᱟᱨ ᱟᱞᱮ ᱱᱚᱛᱮ ᱫᱚ ᱫᱤᱱᱟᱹᱢ ᱫᱤᱱ ᱜᱮ ᱵᱚᱞ ᱮᱱᱮᱡ ᱠᱚ ᱦᱩᱭᱩᱜ ᱠᱟᱱᱟ, ᱪᱮᱫᱟᱜ ᱥᱮ ᱵᱟᱝ ᱱᱤᱭᱟᱹ ᱛᱤᱱᱟᱹᱜ ᱜᱟᱶᱛᱟ ᱵᱚᱞ ᱮᱱᱮᱡ ᱠᱚᱨᱟᱣ ᱛᱮᱱᱟᱜ ᱢᱮᱱᱟᱜ ᱛᱟᱠᱚᱣᱟ, ᱨᱮᱭᱟᱲ ᱧᱩᱨᱩ ᱞᱟᱦᱟ ᱨᱮᱜᱮ ᱡᱚᱛᱚ ᱦᱚᱲ ᱵᱚᱞ ᱮᱱᱮᱡ ᱠᱚ ᱠᱚᱨᱟᱣ ᱦᱚᱪᱚᱭᱮᱫᱼᱟ᱾ ᱱᱚᱜᱼᱚ ᱱᱚᱣᱟ ᱥᱤᱡᱤᱱ ᱫᱚᱢᱮ ᱡᱳᱨ ᱵᱚᱞ ᱮᱱᱮᱡ ᱥᱩᱨᱩ ᱠᱟᱱᱟ, ᱜᱚᱴᱟ ᱜᱮ ᱵᱚᱞ ᱮᱱᱮᱡ ᱦᱩᱭᱩᱜ ᱠᱟᱱᱟ᱾ ᱟᱫᱚ ᱛᱮᱦᱮᱧᱟᱜ ᱫᱤᱱ ᱨᱮᱫᱚ ᱦᱟᱸᱜ ᱠᱷᱟᱱ ᱟᱵᱚᱱᱟᱜ ᱦᱟᱭ ᱥᱠᱩᱞ ᱨᱮ ᱦᱟᱸᱜ ᱠᱷᱟᱱ ᱵᱚᱞ ᱮᱱᱮᱡ ᱢᱮᱱᱟᱜᱼᱟ, ᱚᱸᱰᱮ ᱜᱮ ᱦᱟᱸᱜ ᱤᱧ ᱥᱮᱱᱚᱜ ᱞᱟᱹᱜᱤᱫ᱾ ᱟᱨ ᱯᱩᱨᱟᱹ ᱥᱟᱯᱲᱟᱣ ᱠᱟᱛᱮ ᱤᱧ ᱩᱰᱩᱠ ᱟᱠᱟᱱᱟ, ᱟᱨ ᱥᱟᱭᱠᱮᱞ ᱠᱚ ᱦᱟᱸᱜ ᱠᱷᱟᱱ ᱠᱚ ᱤᱫᱤ ᱟᱠᱟᱫ ᱛᱤᱧᱟᱹ ᱚᱱᱛᱮ ᱜᱮ᱾ ᱟᱨ ᱡᱷᱚᱛᱚ ᱠᱚ ᱛᱮᱦᱮᱧᱟᱜ ᱱᱚᱣᱟ ᱵᱷᱤᱰᱤᱭᱳ ᱧᱮᱞ ᱛᱟᱵᱚᱱ ᱯᱮ᱾ ᱦᱟᱸᱰᱮ ᱵᱚᱞ ᱮᱱᱮᱡ ᱰᱟᱹᱦᱤ ᱨᱮ ᱚᱠᱟ ᱞᱮᱠᱟ ᱦᱟᱸᱜ ᱠᱷᱟᱱ ᱦᱚᱲ ᱠᱚᱠᱚ ᱦᱮᱡ ᱟᱠᱟᱱᱟ ᱟᱨ ᱚᱠᱟ ᱚᱠᱟ ᱜᱟᱶᱛᱟ ᱠᱚ ᱦᱟᱸᱜ ᱠᱷᱟᱱ ᱵᱚᱞ ᱠᱚ ᱮᱱᱮᱡ ᱠᱟᱱᱟ, ᱥᱟᱱᱟᱢᱟᱜ ᱤᱧ ᱫᱮᱠᱷᱟᱣ ᱟᱵᱚᱱ ᱛᱟᱵᱚᱱᱟ᱾ ᱟᱨ ᱛᱮᱦᱮᱧ ᱫᱚ ᱦᱟᱸᱜ ᱠᱷᱟᱱ ᱟᱵᱚᱣᱟᱜ ᱫᱚ ᱴᱤᱢ ᱚᱸᱰᱮ ᱵᱟᱹᱱᱩᱜᱼᱟ, ᱟᱵᱚᱨᱮᱱ ᱴᱤᱢ ᱠᱚᱫᱚ ᱵᱟᱠᱚ ᱮᱱᱮᱡ ᱛᱟᱵᱚᱱᱟ, ᱪᱮᱫᱟᱜ ᱥᱮ ᱵᱟᱝ ᱠᱤᱪᱷᱩ ᱫᱤᱱ ᱞᱟᱦᱟ ᱜᱮ ᱢᱤᱫᱴᱮᱱ ᱮᱱᱮᱡ ᱟᱠᱟᱫᱟ ᱠᱚ᱾ ᱟᱫᱚ ᱱᱚᱣᱟ ᱥᱩᱨ ᱨᱮ ᱮᱱᱮᱡ ᱫᱚ ᱵᱟᱝ ᱦᱩᱭᱩᱜ ᱠᱟᱱᱟ᱾ ᱟᱫᱚ ᱧᱮᱞ ᱛᱟᱵᱚᱱ ᱯᱮ ᱦᱟᱸᱜ ᱠᱷᱟᱱ ᱛᱮᱦᱮᱧᱟᱜ ᱵᱚᱞ ᱮᱱᱮᱡ ᱪᱮᱫ ᱞᱮᱠᱟ ᱦᱩᱭᱩᱜ ᱠᱟᱱᱟ, ᱟᱨ ᱥᱠᱩᱞ ᱦᱚᱸᱧ ᱫᱮᱠᱷᱟᱣ ᱟᱵᱚᱱ ᱛᱟᱵᱚᱱᱟ ᱦᱟᱸᱜ ᱠᱷᱟᱱ, ᱡᱟᱦᱟᱸ ᱥᱠᱩᱞ ᱠᱷᱚᱱᱟᱜ ᱤᱧ ᱦᱟᱸᱜ ᱠᱷᱟᱱ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱤᱧ ᱮᱢ ᱞᱮᱫ ᱛᱟᱦᱮᱱᱟ, ᱚᱱᱟ ᱥᱠᱩᱞ ᱛᱮᱦᱮᱧ ᱫᱮᱠᱷᱟᱣ ᱟᱯᱮ ᱛᱟᱵᱚᱱᱟ᱾ ᱱᱚᱣᱟ ᱵᱷᱤᱰᱤᱭᱳ ᱤᱱᱴᱟᱨᱮᱥᱴᱤᱝ ᱧᱚᱜ ᱜᱮ ᱦᱩᱭᱩᱜᱼᱟ, ᱧᱮᱞ ᱛᱟᱵᱚᱱ ᱯᱮ᱾ ᱟᱨ ᱵᱟᱹᱦᱩ ᱫᱚ ᱛᱟᱵᱚ ᱦᱟᱸᱜ ᱠᱷᱟᱱ ᱱᱤᱛᱚᱜ 4ᱴᱟ ᱵᱟᱡᱟᱜ ᱠᱟᱱᱟ, ᱛᱚ ᱵᱟᱹᱦᱩ ᱫᱚ ᱛᱟᱵᱚ ᱟᱫᱚ ᱨᱟᱪᱟ ᱠᱚᱭ ᱡᱚᱜ ᱮᱫᱟ, ᱦᱟᱹᱱᱤ ᱧᱮᱞ᱾ এদিকে তাকান না একটু, হাই করুন একটু আমাদের দিকে। ᱠᱟᱹᱢᱤ ᱪᱷᱩᱴᱟᱹᱣ ᱠᱟᱱᱟ, ᱠᱚᱭᱚᱜ ᱜᱮ ᱵᱟᱭ ᱠᱚᱭᱚᱜ ᱮᱫᱟ, ᱩᱱᱤ ᱠᱟᱹᱴᱤᱡ ᱩᱱᱤ ᱞᱟᱸᱫᱟᱜ ᱠᱟᱱᱟ ᱟᱨᱮ ᱠᱚᱭᱚᱜ ᱮᱫᱟ᱾ ᱠᱟᱹᱴᱤᱡ ᱦᱟᱭ ᱢᱮᱥᱮ, ᱦᱟᱭ, ᱦᱟᱭ᱾ वाह, क्या सीन है! ᱮᱱᱠᱷᱟᱱ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱟᱫᱚ ᱵᱚᱞ ᱮᱱᱮᱡ ᱰᱟᱹᱦᱤ ᱥᱮᱫ ᱤᱧ ᱥᱮᱱ ᱠᱟᱱᱟ, ᱛᱟᱲᱟᱢ ᱛᱮᱜᱮ ᱥᱮᱱᱚᱜ ᱦᱩᱭᱩᱜᱼᱟ, ᱪᱮᱫᱟᱜ ᱥᱮ ᱵᱟᱝ ᱥᱟᱭᱠᱮᱞ ᱡᱷᱚᱛᱚ ᱠᱚ ᱤᱫᱤ ᱠᱟᱫᱟ ᱦᱟᱸᱜ ᱠᱷᱟᱱ, ᱥᱟᱭᱠᱮᱞ ᱱᱟᱣᱟ ᱵᱟᱹᱱᱩᱜᱼᱟ, ᱥᱟᱭᱠᱮᱞ ᱠᱚ ᱤᱫᱤ ᱠᱟᱫᱟ, ᱢᱤᱫᱴᱮᱱ ᱫᱟᱫᱟ ᱦᱚᱲ ᱜᱮ ᱤᱫᱤ ᱠᱟᱫᱟ, ᱵᱚᱞ ᱮᱱᱮᱡ ᱧᱮᱞ ᱜᱮ ᱥᱮᱱ ᱟᱠᱟᱱᱟᱭ᱾ ᱟᱫᱚ ᱱᱤᱛ ᱫᱚ ᱧᱮᱞ ᱯᱮ ᱱᱚᱜᱼᱚ ᱱᱚᱝᱠᱟ ᱨᱟᱪᱟ ᱠᱚ ᱡᱚᱡᱚᱜ ᱠᱟᱱᱟ, ᱟᱫᱚ ᱤᱧ ᱥᱮᱱᱚᱜ ᱠᱟᱱᱟ ᱛᱟᱲᱟᱢ ᱛᱮᱜᱮ᱾ ᱱᱤᱛᱚᱜ ᱫᱚ ᱛᱟᱵᱚ ᱥᱤᱫᱩ ᱠᱟᱹᱱᱦᱩ ᱢᱳᱲ ᱨᱮ ᱢᱮᱱᱟᱧᱟ, ᱛᱟᱲᱟᱢ ᱛᱮᱜᱮᱧ ᱥᱮᱱᱚᱜᱼᱟ ᱢᱮᱱᱛᱮᱧ ᱢᱚᱱᱮ ᱞᱮᱫᱼᱟ᱾ ᱫᱤᱭᱮ ᱟᱫᱚᱧ ᱢᱚᱱᱮᱭᱮᱫᱼᱟ ᱵᱟᱝᱜᱮ, ᱛᱟᱲᱟᱢ ᱛᱮᱫᱚ ᱵᱟᱹᱧ ᱥᱮᱱᱚᱜᱼᱟ, 1 ᱠᱤᱞᱳᱢᱤᱴᱟᱨ ᱨᱟᱥᱛᱟ ᱜᱟᱱ ᱛᱟᱲᱟᱢ ᱛᱮᱫᱚ ᱵᱟᱹᱧ ᱥᱮᱱᱚᱜᱼᱟ᱾ ᱟᱫᱚᱧ ᱢᱚᱱᱮ ᱞᱮᱫᱼᱟ ᱛᱟᱲᱟᱢ ᱛᱮᱜᱮᱧ ᱥᱮᱱᱚᱜᱼᱟ, ᱨᱟᱥᱛᱟ ᱨᱮ ᱡᱟᱦᱟᱸᱭ ᱧᱟᱢ ᱠᱚᱣᱟ ᱦᱟᱸᱜ ᱩᱱᱠᱩ ᱥᱟᱶ ᱤᱧ ᱪᱟᱞᱟᱜᱼᱟ᱾ ᱟᱫᱚ ᱛᱟᱲᱟᱢ ᱛᱮᱫᱚ ᱵᱟᱹᱧ ᱥᱮᱱᱚᱜ ᱠᱟᱱᱟ, ᱵᱟᱵᱟᱭᱟᱜ ᱦᱟᱸᱜ ᱠᱷᱟᱱ ᱥᱟᱭᱠᱮᱞᱤᱧ ᱤᱫᱤ ᱛᱚᱨᱟᱭᱮᱫ ᱛᱤᱧ ᱱᱚᱜᱼᱚᱭ ᱧᱮᱞ ᱯᱮ᱾ ᱟᱫᱚ ᱵᱟᱵᱟᱣᱟᱜ ᱜᱮ ᱥᱟᱭᱠᱮᱞ ᱤᱫᱤ ᱠᱟᱛᱮᱧ ᱥᱮᱱᱚᱜ ᱠᱟᱱᱟ ᱦᱟᱸᱜ ᱠᱷᱟᱱ᱾ ᱱᱤᱛᱚᱜ ᱫᱚ ᱱᱟᱜ ᱵᱚᱞ ᱮᱱᱮᱡ ᱰᱟᱹᱦᱤ ᱨᱮ ᱛᱟᱵᱚ ᱢᱮᱱᱟᱧᱟ᱾ ᱧᱮᱞ ᱠᱚᱯᱮ ᱱᱚᱜᱼᱚ ᱱᱚᱝᱠᱟ ᱮᱱᱮᱡ ᱦᱩᱭᱩᱜ ᱠᱟᱱᱟ ᱟᱨ ᱦᱚᱲ ᱠᱚ ᱱᱟᱥᱮ ᱜᱮᱠᱚ ᱦᱮᱡ ᱟᱠᱟᱱᱟ᱾ ᱟᱨ ᱱᱚᱜᱼᱚᱭ ᱛᱟᱨᱟ ᱡᱟᱦᱟᱸ ᱥᱠᱩᱞ ᱯᱮ ᱧᱮᱞ ᱧᱟᱢᱮᱫ ᱛᱟᱵᱚᱱᱟ, ᱱᱚᱣᱟ ᱥᱠᱩᱞ ᱠᱷᱚᱱ ᱜᱮ ᱤᱧ ᱫᱚ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱫᱚᱧ ᱮᱢ ᱞᱮᱫ ᱛᱟᱵᱚᱱᱟ᱾ ᱧᱮᱞ ᱢᱮᱥᱮ, ᱴᱚᱥ ᱛᱮ᱾ ᱵᱚᱞ ᱠᱷᱮᱞᱳᱰ ᱫᱚ ᱟᱹᱰᱤ ᱡᱳᱨᱥᱳᱨ ᱜᱮ ᱦᱩᱭᱩᱜ ᱠᱟᱱᱟ, ᱢᱮᱱᱠᱷᱟᱱ ᱚᱱᱠᱟ ᱞᱮᱠᱟ ᱢᱚᱡᱟ ᱫᱚ ᱵᱟᱭ ᱵᱩᱡᱷᱟᱹᱜ ᱠᱟᱱᱟ᱾ ᱪᱮᱫᱟᱜ ᱥᱮ ᱵᱟᱝ ᱟᱯᱱᱟᱨᱟᱜ ᱴᱤᱢ ᱜᱮ ᱵᱟᱹᱱᱩᱜᱼᱟ ᱥᱮ, ᱟᱫᱚ ᱢᱚᱡᱟ ᱫᱚ ᱪᱤᱠᱟᱹ ᱞᱮᱠᱟᱨᱮᱢ ᱟᱹᱭᱠᱟᱹᱣᱟ? ᱟᱨ ᱱᱩᱜᱼᱩ ᱱᱩᱭ ᱞᱟᱭᱤᱥᱢᱮᱱ ᱧᱮᱞᱮ ᱯᱮ, ᱟᱡ ᱜᱮ ᱛᱟᱞᱟ ᱢᱟᱴᱷ ᱮ ᱥᱮᱱ ᱟᱠᱟᱱᱟ᱾ ᱵᱟᱝ ᱪᱚ ᱟᱡ ᱜᱮ ᱵᱚᱞᱮ ᱮᱱᱮᱡᱟ ᱥᱮ ᱪᱮᱫ ᱮ ᱢᱚᱱᱮ ᱟᱠᱟᱫ ᱠᱤ ᱡᱟᱹᱱᱤ, ᱧᱮᱞᱮ ᱯᱮ ᱛᱟᱞᱟ ᱢᱟᱴᱷ ᱥᱮᱫ ᱜᱮ ᱥᱮᱱᱚᱜ ᱠᱟᱱᱟ᱾ ᱩᱱᱠᱩ ᱜᱮ ᱜᱟᱱᱰᱟ ᱠᱚ ᱯᱩᱨᱟᱹ ᱠᱚ ᱪᱤᱠᱟᱹ ᱠᱟᱛᱮ ᱠᱚ ᱢᱤᱫ ᱫᱷᱟᱣ ᱠᱚ ᱫᱟᱲᱮ ᱞᱮᱱᱟ᱾ ᱵᱚᱞ ᱮᱱᱮᱡ ᱫᱚ ᱪᱟᱵᱟᱭᱮᱱᱟ, ᱟᱫᱚ ᱱᱤᱛᱚᱜ ᱫᱚ ᱚᱲᱟᱜ ᱥᱮᱫ ᱥᱮᱱ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ, ᱪᱷᱳᱴᱳ ᱢᱟᱴᱷᱟ ᱜᱮ ᱚᱲᱟᱜ ᱠᱚᱨᱮ ᱜᱤᱧ ᱛᱟᱦᱮᱸ ᱠᱟᱱᱟ᱾ ᱟᱫᱚ ᱠᱟᱹᱢᱤ ᱵᱟᱭ ᱛᱟᱦᱮᱸ ᱠᱟᱱᱟ, ᱟᱫᱚ ᱢᱚᱱᱮ ᱫᱤᱧ ᱪᱮᱫ ᱤᱧ ᱪᱤᱠᱟᱹᱭᱟ, ᱪᱚ ᱵᱚᱞ ᱮᱱᱮᱡ ᱰᱟᱹᱦᱤ ᱥᱮᱫ ᱤᱧ ᱥᱮᱱ ᱞᱮᱱᱜᱮ᱾ ᱟᱫᱚ ᱱᱤᱛᱚᱜ ᱵᱚᱞ ᱮᱱᱮᱡ ᱤᱧ ᱦᱮᱡ ᱮᱱᱟ ᱟᱨ ᱵᱚᱞ ᱮᱱᱮᱡ ᱠᱚᱧ ᱩᱫᱩᱜ ᱟᱫ ᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱᱟ᱾ ᱥᱟᱱᱟᱢ ᱠᱚ ᱱᱚᱣᱟ ᱪᱮᱱᱮᱞ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱛᱟᱵᱚᱱ ᱯᱮ᱾